ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱟᱫᱚ ᱢᱟ, ᱛᱮᱦᱮᱧ ᱱᱤᱛᱚᱜ ᱵᱷᱤᱰᱤᱭᱳᱧ ᱵᱮᱱᱟᱣ ᱦᱚᱪᱚᱭᱮᱫ ᱯᱮ ᱛᱟᱵᱚᱱᱟ ᱟᱯᱮ ᱠᱚ ᱢᱤᱫ ᱥᱟᱸᱫᱮᱥ ᱮᱢ ᱞᱟᱹᱜᱤᱫ ᱛᱮ᱾ ᱢᱤᱫᱴᱟᱝ ᱥᱳᱥᱟᱞ ᱢᱤᱰᱤᱭᱟ ᱨᱮ ᱜᱩᱨᱞᱟᱹᱣ ᱜᱷᱟᱴᱟᱜ ᱠᱟᱱᱟ᱾ ᱩᱱᱤ ᱢᱤᱫᱴᱟᱝ ᱟᱵᱚᱭᱤᱡ ᱢᱳᱵᱤᱞᱟᱭᱡᱟᱨ ᱢᱟᱪᱮᱛᱟᱹᱱᱤ ᱠᱩᱲᱤ ᱜᱤᱫᱽᱨᱟᱹᱭ ᱞᱟᱹᱭ ᱟᱠᱟᱫᱼᱟ ᱡᱮ ᱵᱟᱝᱟ, ᱤᱧᱟᱹᱜ ᱵᱟᱨᱮᱛᱮ ᱨᱚᱲ ᱟᱠᱟᱫᱼᱟᱭ ᱡᱮ ᱟᱹᱰᱤ ᱫᱩᱠᱮ ᱵᱩᱡᱷᱟᱹᱣ ᱠᱮᱜᱼᱟ, ᱟᱠᱚ ᱚᱞᱪᱤᱠᱤ ᱵᱟᱠᱚ ᱯᱟᱲᱦᱟᱣᱮᱫ ᱠᱚᱣᱟ ᱪᱮ ᱚᱞᱪᱤᱠᱤ ᱛᱟᱨᱟ ᱠᱚ ᱵᱟᱠᱚ ᱵᱟᱰᱟᱭᱟ, ᱚᱱᱟ ᱣᱟᱨᱰ ᱤᱧ ᱢᱮᱱ ᱞᱮᱫ ᱠᱷᱟᱹᱛᱤᱨ ᱟᱹᱰᱤ ᱫᱩᱠᱮ ᱵᱩᱡᱷᱟᱹᱣ ᱠᱮᱜᱼᱟ᱾ ᱟᱫᱚ ᱩᱱᱤ ᱫᱚᱭ ᱫᱩᱠ ᱮᱱᱟ, ᱱᱚᱣᱟ ᱠᱷᱟᱹᱛᱤᱨ ᱫᱩᱠᱮ ᱵᱩᱡᱷᱟᱹᱣ ᱠᱮᱫ ᱜᱮᱭᱟ, ᱪᱤᱠᱟᱹᱛᱮ ᱟᱡ ᱫᱚᱭ ᱯᱟᱲᱦᱟᱣᱮᱫ ᱠᱚᱜᱮᱭᱟ ᱟᱨ ᱚᱞᱪᱤᱠᱤ ᱦᱚᱸᱭ ᱵᱟᱰᱟᱭ ᱜᱮᱭᱟ᱾ ᱟᱨ ᱩᱱᱤ ᱫᱚ ᱩᱱᱤ ᱡᱷᱩᱠᱮᱞ ᱠᱟᱱᱟᱭ ᱚᱞᱪᱤᱠᱤ ᱯᱳᱥᱴ ᱞᱟᱹᱜᱤᱫ ᱛᱮ᱾ ᱚᱱᱟ ᱚᱞᱪᱤᱠᱤ ᱯᱳᱥᱴ ᱞᱟᱹᱜᱤᱫ ᱛᱮ ᱫᱷᱟᱨᱱᱟ, ᱨᱮᱞᱤ, ᱦᱟᱝᱜᱟᱨ ᱥᱴᱨᱟᱭᱤᱠ, ᱵᱚᱦᱩᱛ ᱠᱤᱪᱷᱤ ᱟᱡ ᱮ ᱵᱷᱳᱜᱽ ᱟᱠᱟᱫᱼᱟᱭ ᱟᱨ ᱮ ᱪᱷᱩᱴᱟᱹᱣ ᱞᱮᱱᱟ᱾ ᱟᱡᱟᱜ ᱚᱵᱚᱫᱟᱱ ᱛᱟᱭ ᱢᱮᱱᱟᱜᱼᱟ ᱚᱱᱟ ᱯᱚᱫᱚᱵᱤ, ᱚᱱᱟ ᱯᱳᱥᱴ ᱧᱟᱢ ᱞᱟᱹᱜᱤᱫ ᱛᱮ, ᱧᱟᱢ ᱚᱰᱚᱠ ᱞᱟᱹᱜᱤᱫ ᱛᱮ ᱜᱚᱵᱷᱢᱮᱱᱴ ᱴᱷᱮᱱ ᱠᱷᱚᱱᱟᱜ ᱡᱟᱦᱟᱸ ᱢᱳᱵᱤᱞᱟᱭᱡᱟᱨ ᱢᱮᱱᱟᱜ ᱟᱠᱟᱫ ᱠᱚᱣᱟ ᱱᱤᱛᱚᱜ, ᱟᱨ ᱮᱢᱮᱞᱮ ᱠᱚ ᱡᱟᱦᱟᱸ ᱢᱮᱱᱟᱜ ᱟᱠᱟᱫ ᱠᱚᱣᱟ, ᱚᱱᱟ ᱟᱹᱰᱤ ᱠᱚᱥᱴᱚ ᱵᱷᱳᱜᱽ ᱦᱩᱭ ᱟᱠᱟᱱᱟ᱾ ᱚᱱᱟ ᱨᱮᱫᱚ ᱤᱧ ᱦᱚᱸᱧ ᱛᱟᱦᱮᱸ ᱠᱟᱱ ᱜᱮᱭᱟ᱾ ᱟᱨ ᱤᱧ ᱦᱚᱸᱧ ᱛᱟᱦᱮᱸ ᱠᱟᱱ ᱜᱮᱭᱟ᱾ ᱤᱧ ᱦᱚᱸ ᱩᱱ ᱡᱚᱠᱷᱟᱜ ᱦᱟᱝᱜᱟᱨ ᱥᱴᱨᱟᱭᱤᱠ ᱡᱟᱦᱟᱸ ᱠᱚᱥᱴᱚ ᱛᱮ ᱱᱤᱛᱚᱜ ᱡᱟᱦᱟᱸ ᱵᱮᱢᱟᱨ ᱟᱯᱱᱟᱨ ᱦᱚᱸ ᱡᱟᱜ ᱧᱟᱢ ᱟᱠᱟᱣᱫᱤᱧᱟ, ᱱᱤᱛᱚᱜ ᱫᱷᱟᱹᱵᱤᱡ ᱚᱱᱟ ᱢᱮᱱᱟᱜ ᱟᱠᱟᱫ ᱜᱮᱭᱟ, ᱵᱟᱭ ᱪᱟᱵᱟ ᱟᱠᱟᱱᱟ᱾ ᱚᱱᱟᱛᱮ ᱩᱱᱤ ᱟᱡ ᱦᱚᱸᱭ ᱠᱚᱥᱴᱚ ᱟᱠᱟᱱ ᱠᱷᱟᱹᱛᱤᱨ ᱚᱱᱟ ᱦᱚᱸ ᱡᱚ ᱦᱟᱹᱥᱩ ᱠᱟᱛᱮ ᱚᱱᱟ ᱢᱮᱱ ᱠᱮᱜᱼᱟ᱾ ᱟᱹᱰᱤ ᱥᱟᱨᱦᱟᱣ ᱚᱱᱟ ᱞᱟᱹᱜᱤᱫ ᱫᱚ, ᱡᱟᱦᱟᱸ ᱩᱯᱚᱥᱛᱷᱟᱯᱚᱱ ᱠᱮᱜᱼᱟᱭ, ᱟᱹᱰᱤ ᱥᱟᱨᱦᱟᱣ᱾ ᱟᱫᱚ ᱱᱚᱣᱟ ᱤᱧᱤᱧ ᱢᱮᱱ ᱥᱟᱱᱟ ᱠᱤᱫᱤᱧᱟ, ᱤᱠᱷᱟᱹᱱ ᱟᱠᱚ ᱞᱟᱹᱜᱤᱫ ᱛᱮ ᱟᱞᱮ ᱟᱥᱮᱠᱟ ᱯᱟᱦᱴᱟ ᱠᱷᱚᱱᱟᱜ, ᱠᱷᱟᱥ ᱠᱟᱛᱮ ᱤᱧ ᱦᱚᱸ ᱛᱤᱱᱟᱹᱜ ᱫᱷᱟᱣ ᱥᱚᱨᱠᱟᱨ ᱥᱟᱞᱟᱜ ᱞᱮ ᱫᱩᱲᱩᱵ ᱠᱟᱱᱟ ᱟᱨ ᱞᱮ ᱪᱟᱞᱟᱜ ᱠᱟᱱᱟ, ᱟᱨ ᱟᱠᱚᱣᱟᱜ ᱨᱮᱜᱩᱞᱟᱨᱚᱜ ᱞᱟᱹᱜᱤᱫ ᱛᱮ, ᱩᱱᱠᱩ ᱨᱮᱜᱩᱞᱟᱨᱚᱜ ᱞᱟᱹᱜᱤᱫ ᱛᱮ ᱥᱚᱨᱠᱟᱨ ᱥᱟᱞᱟᱜ ᱞᱮ ᱨᱚᱯᱚᱲ ᱠᱟᱱᱟ, ᱥᱚᱨᱠᱟᱨ ᱥᱟᱞᱟᱜ ᱱᱮᱭᱟᱣᱚᱜ ᱠᱟᱱᱟ᱾ ᱱᱤᱭᱟᱹ ᱦᱟᱹᱞᱤ ᱦᱚᱸ ᱦᱚᱞᱟ ᱢᱟᱫᱷᱮᱨ ᱥᱟᱠᱨᱟᱛ ᱵᱟᱥᱠᱮ ᱞᱮ ᱪᱟᱞᱟᱣ ᱞᱮᱱᱟ, ᱩᱱ ᱡᱚᱦᱚᱜ ᱵᱷᱤᱰᱤᱭᱳᱧ ᱵᱮᱱᱟᱣ ᱞᱮᱜᱼᱟ, ᱚᱱᱟ ᱵᱷᱤᱰᱤᱭᱳ ᱨᱮᱜᱮ ᱱᱟᱦᱟᱜ ᱫᱚᱭ ᱧᱟᱢ ᱞᱮᱜᱼᱟ᱾ ᱛᱚ ᱩᱱ ᱡᱚᱦᱚᱜ ᱞᱮ ᱨᱚᱯᱚᱲᱮᱱᱟ ᱚᱱᱟ ᱯᱨᱚᱥᱟᱥᱚᱱ ᱥᱟᱞᱟᱜ, ᱩᱱ ᱡᱚᱦᱚᱜ ᱞᱮ ᱨᱚᱯᱚᱲᱮᱱᱟ᱾ ᱱᱚᱣᱟ ᱦᱚᱸᱞᱮ ᱢᱮᱛᱟᱫ ᱠᱚᱣᱟ, ᱡᱩᱫᱤ ᱱᱩᱠᱩ ᱵᱟᱯᱮ ᱨᱮᱜᱩᱞᱟᱨ ᱠᱚᱣᱟ ᱟᱨ ᱯᱟᱨᱟᱵᱽ ᱨᱮ ᱪᱷᱩᱴᱤ ᱵᱟᱯᱮ ᱮᱢᱟ, ᱮᱱᱠᱷᱟᱱ ᱫᱚ ᱟᱞᱮ ᱥᱚᱨᱠᱟᱨ ᱞᱮ ᱨᱟᱹᱯᱩᱫᱟ᱾ ᱱᱚᱣᱟ ᱦᱚᱸᱞᱮ ᱡᱚᱵᱟᱵ ᱞᱮᱜᱼᱟ, ᱱᱚᱝᱠᱟ ᱦᱚᱸᱞᱮ ᱱᱮᱭᱟᱣ ᱞᱮᱱᱟ᱾ ᱤᱠᱷᱟᱹᱱ ᱚᱱᱟ ᱠᱚᱫᱚ ᱩᱱᱤ ᱵᱤᱴᱤ ᱜᱤᱫᱽᱨᱟᱹ ᱪᱮᱫ ᱦᱚᱸ ᱵᱟᱭ ᱢᱮᱱ ᱨᱟᱠᱟᱵ ᱞᱮᱜᱼᱟ᱾ ᱟᱥᱮᱠᱟ ᱟᱠᱚ ᱨᱮᱜᱩᱞᱟᱨᱚᱜ ᱞᱟᱹᱜᱤᱫ ᱛᱮ ᱱᱩᱱᱟᱹᱜ ᱥᱚᱠᱛᱚ ᱠᱚ ᱪᱷᱩᱴᱟᱹᱣ ᱠᱟᱱᱟ, ᱚᱱᱟ ᱫᱚ ᱪᱮᱫ ᱦᱚᱸ ᱵᱟᱭ ᱨᱟᱠᱟᱵ ᱞᱮᱜᱼᱟ᱾ ᱠᱷᱟᱥ ᱠᱟᱛᱮ ᱟᱯᱱᱟᱨ ᱦᱚᱸ, ᱟᱠᱚ ᱫᱚᱠᱚ ᱪᱟᱹᱠᱨᱤ ᱠᱮᱜᱼᱟ, ᱥᱚᱝᱜᱨᱟᱢ ᱠᱮᱜᱼᱟ ᱠᱚ, ᱪᱟᱹᱠᱨᱤ ᱠᱮᱜᱼᱟ ᱠᱚ, ᱱᱤᱛᱚᱜ ᱫᱚ ᱟᱨᱟᱢ ᱨᱮ ᱢᱮᱱᱟᱜ ᱟᱠᱟᱫ ᱠᱚᱣᱟ᱾ ᱡᱟᱦᱟᱸ ᱞᱮᱠᱟ ᱛᱮᱜᱮ ᱡᱟᱦᱟᱸ ᱛᱤᱱᱟᱹᱜ ᱨᱮᱦᱚᱸ ᱥᱚᱨᱠᱟᱨ ᱴᱷᱮᱱ ᱠᱷᱚᱱ ᱯᱩᱭᱥᱟᱹ ᱠᱚ ᱧᱟᱢᱮᱜᱼᱟ, ᱚᱞᱪᱤᱠᱤ ᱧᱩᱛᱩᱢ ᱛᱮ ᱯᱩᱭᱥᱟᱹ ᱠᱚ ᱧᱟᱢᱮᱜᱼᱟ, ᱤᱠᱷᱟᱹᱱ ᱟᱞᱮ ᱫᱚ ᱪᱮᱫ ᱦᱚᱸ ᱵᱟᱞᱮ ᱧᱟᱢᱮᱜᱼᱟ᱾ ᱟᱞᱮᱭᱟᱜ ᱠᱷᱚᱨᱪᱚ ᱛᱮ, ᱯᱚᱠᱮᱴ ᱨᱮᱱᱟᱜ ᱠᱷᱚᱨᱪᱚ ᱛᱮ ᱟᱞᱮ ᱥᱚᱨᱠᱟᱨ ᱴᱷᱮᱱ ᱞᱮ ᱪᱟᱞᱟᱜ ᱠᱟᱱᱟ ᱟᱠᱚ ᱞᱟᱹᱜᱤᱫ ᱛᱮ ᱛᱩᱯᱩᱫ᱾ ᱟᱠᱚ ᱠᱚ ᱨᱮᱜᱩᱞᱟᱨᱚᱜ ᱢᱟ, ᱟᱠᱚ ᱡᱮᱢᱚᱱ ᱜᱚᱵᱷᱢᱮᱱᱴ ᱛᱟᱱᱠᱷᱟᱭ ᱮᱢᱟ ᱠᱚᱢᱟ, ᱱᱟᱛᱟᱞᱮ ᱮᱢᱟ ᱠᱚᱢᱟ, ᱯᱩᱭᱥᱟᱹᱭ ᱮᱢᱟ ᱠᱚᱢᱟ, ᱫᱚᱨᱢᱟᱭ ᱮᱢᱟ ᱠᱚᱢᱟ᱾ ᱚᱱᱟ ᱠᱷᱟᱹᱛᱤᱨ ᱛᱮ ᱟᱞᱮ ᱚᱲᱟᱜ ᱠᱷᱚᱱ ᱞᱮ ᱪᱟᱞᱟᱜ ᱠᱟᱱᱟ, ᱚᱲᱟᱜ ᱨᱮᱭᱟᱜ ᱦᱩᱲᱩ ᱟᱹᱠᱷᱨᱤᱧ ᱠᱟᱛᱮ ᱯᱩᱭᱥᱟᱹ ᱠᱷᱚᱨᱪᱚ ᱠᱟᱛᱮ ᱞᱮ ᱪᱟᱞᱟᱜ ᱠᱟᱱᱟ ᱵᱷᱩᱵᱽᱱᱮᱥᱚᱨ ᱨᱟᱡᱽᱜᱟᱲ ᱛᱮ, ᱟᱨ ᱥᱚᱨᱠᱟᱨ ᱥᱟᱞᱟᱜ ᱞᱮ ᱨᱚᱯᱚᱲ ᱠᱟᱱᱟ ᱟᱨ ᱞᱮ ᱫᱩᱲᱩᱵ ᱦᱤᱡᱩᱜ ᱠᱟᱱᱟ᱾ ᱡᱩᱫᱤ ᱵᱤᱥᱣᱟᱥ ᱵᱟᱝ ᱦᱩᱭᱩᱜ ᱠᱟᱱᱟ, ᱮᱱᱠᱷᱟᱱ RTI ᱠᱟᱛᱮ ᱠᱚᱭ ᱡᱚᱝ ᱢᱟᱠᱚ, ᱚᱱᱟ ᱵᱷᱤᱰᱤᱭᱳ ᱨᱮᱠᱚᱨᱰ ᱱᱤᱛ ᱦᱚᱸ ᱢᱮᱱᱟᱜ ᱟᱠᱟᱫ ᱜᱮᱭᱟ ᱜᱚᱵᱷᱢᱮᱱᱴ ᱴᱷᱮᱫᱟᱜ, ᱱᱤᱛ ᱦᱚᱸ ᱢᱮᱱᱟᱜ ᱟᱠᱟᱫ ᱜᱮᱭᱟ᱾ ᱟᱨ ᱵᱟᱠᱷᱟᱱ ᱟᱥᱮᱠᱟ ᱥᱟᱞᱟᱜ ᱢᱟ ᱥᱟᱹᱜᱟᱹᱭ ᱠᱚ ᱢᱩᱪᱟᱹᱫ ᱠᱮᱜᱼᱟ ᱡᱮ ᱪᱮᱫ ᱞᱮᱠᱟ ᱵᱟᱠᱚ ᱦᱮᱡ ᱵᱟᱲᱟᱜᱼᱟ, ᱵᱟᱠᱷᱟᱱ ᱟᱥᱮᱠᱟ ᱨᱮᱦᱚᱸ ᱚᱱᱟ ᱠᱟᱜᱚᱡᱽ ᱱᱤᱛ ᱦᱚᱸ ᱢᱮᱱᱟᱜ ᱟᱠᱟᱫ ᱜᱮᱭᱟ, ᱟᱠᱚ ᱠᱚ ᱤᱫᱤ ᱫᱟᱲᱮᱭᱟᱜᱼᱟ ᱠᱚᱯᱤ᱾ ᱚᱱᱟ ᱠᱷᱟᱱ ᱫᱚ ᱵᱟᱠᱚ ᱥᱟᱵ ᱨᱟᱠᱟᱵ ᱫᱟᱲᱮᱭᱟᱜ ᱠᱟᱱᱟ ᱪᱮᱫ ᱞᱟᱹᱜᱤᱫ? ᱤᱧ ᱫᱚ ᱩᱱᱤ ᱵᱤᱴᱤ ᱜᱤᱫᱽᱨᱟᱹᱧ ᱢᱮᱛᱟᱭ ᱠᱟᱱᱟ, "ᱮ ᱥᱟᱵᱚᱨᱛᱤ ᱵᱤᱴᱤ, ᱟᱢ ᱚᱱᱟ ᱵᱟᱢ ᱩᱭᱦᱟᱹᱨᱮᱜᱼᱟ ᱪᱮᱫ ᱞᱟᱹᱜᱤᱫ?" ᱢᱟᱲᱟᱝ ᱠᱟᱛᱷᱟ, ᱱᱤᱛᱚᱜ ᱚᱱᱟ ᱣᱟᱨᱰ ᱞᱮ ᱢᱮᱱᱮᱫ, ᱟᱨᱦᱚᱸ ᱞᱮ ᱢᱮᱱ ᱜᱮᱭᱟ, ᱤᱱᱠᱟᱹ ᱫᱚ ᱪᱮᱫ ᱥᱚᱠᱛᱚ ᱞᱮ ᱢᱮᱱᱟ, ᱡᱩᱫᱤ ᱚᱱᱠᱟ ᱵᱟᱯᱮ ᱠᱟᱹᱢᱤᱭᱟ, ᱡᱤᱣᱤ ᱟᱞᱟᱭ ᱠᱟᱛᱮ ᱟᱯᱮ ᱯᱳᱥᱴ ᱞᱮ ᱧᱟᱢ ᱟᱠᱟᱣᱟᱫ ᱯᱮᱭᱟ, ᱡᱤᱣᱤ ᱟᱞᱟᱭ ᱠᱟᱛᱮ ᱛᱮᱦᱮᱧ ᱟᱯᱮ ᱦᱚᱸᱯᱮ ᱟᱞᱟᱭ ᱞᱮᱭᱟ, ᱪᱷᱩᱴᱟᱹᱣ ᱞᱮᱱᱟ ᱯᱮ, ᱛᱟᱨᱟ ᱠᱚ, ᱛᱟᱨᱟ ᱫᱚ ᱡᱚᱛᱚ ᱢᱟᱥᱴᱟᱨ ᱵᱟᱯᱮ ᱪᱷᱩᱴᱟᱹᱣ ᱟᱠᱟᱱᱟ, ᱥᱟᱹᱨᱤ ᱠᱟᱛᱷᱟ ᱜᱮ᱾ ᱤᱠᱷᱟᱹᱱ ᱟᱞᱮᱭᱟᱜ ᱫᱚ ᱚᱱᱛᱚᱨ ᱡᱤᱣᱤ ᱫᱚ ᱚᱱᱟᱜᱮ ᱨᱟᱜᱮᱜᱼᱟᱭ, ᱚᱞᱪᱤᱠᱤ ᱛᱮ ᱟᱜᱟᱨ ᱯᱟᱲᱦᱟᱣ ᱵᱟᱝ ᱦᱩᱭᱩᱜᱼᱟ, ᱮᱱᱠᱷᱟᱱ ᱫᱚ ᱨᱚᱲ ᱟᱠᱟ ᱜᱮᱞᱮ ᱛᱟᱦᱮᱱᱟ᱾ ᱚᱞᱪᱤᱠᱤ ᱛᱮ ᱟᱜᱟᱨ ᱵᱟᱯᱮ ᱯᱟᱲᱦᱟᱣ ᱠᱚᱣᱟ, ᱨᱚᱲ ᱟᱠᱟ ᱜᱮᱞᱮ ᱛᱟᱦᱮᱱᱟ᱾ ᱵᱚᱦᱤ ᱵᱟᱯᱮ ᱧᱟᱢᱟ, ᱩᱠᱩᱨ ᱵᱚᱦᱤ ᱵᱟᱯᱮ ᱧᱟᱢ ᱠᱷᱟᱹᱛᱤᱨ ᱢᱟ ᱛᱤᱥ ᱦᱚᱸ ᱵᱟᱯᱮ ᱟᱱᱫᱳᱞᱚᱱ ᱟᱠᱟᱫᱼᱟ᱾ ᱵᱚᱦᱤ ᱡᱩᱫᱤ ᱚᱞᱪᱤᱠᱤ ᱵᱚᱦᱤ ᱵᱟᱭ ᱦᱩᱭᱩᱜᱼᱟ, ᱵᱟᱭ ᱦᱤᱡᱩᱜᱼᱟ, ᱮᱱᱠᱷᱟᱱ ᱪᱮᱫ ᱠᱷᱟᱹᱛᱤᱨ ᱵᱟᱯᱮ ᱟᱱᱫᱳᱞᱚᱱᱮᱜᱼᱟ? ᱪᱮᱫ ᱠᱷᱟᱹᱛᱤᱨ ᱵᱟᱯᱮ ᱥᱴᱨᱟᱭᱤᱠᱮᱜᱼᱟ? ᱟᱯᱮ ᱥᱴᱨᱟᱭᱤᱠ ᱯᱮ, ᱪᱮᱫ ᱛᱮ ᱵᱚᱦᱤ ᱯᱮ ᱯᱟᱲᱦᱟᱣ, ᱪᱮᱫ ᱵᱚᱦᱤ ᱛᱮᱯᱮ ᱯᱟᱲᱦᱟᱣ ᱠᱚᱣᱟ ᱜᱤᱫᱽᱨᱟᱹ, ᱚᱞᱪᱤᱠᱤ ᱜᱤᱫᱽᱨᱟᱹ? ᱥᱟᱱᱛᱟᱲ ᱜᱤᱫᱽᱨᱟᱹ ᱪᱮᱫ ᱵᱚᱦᱤ ᱛᱮᱯᱮ ᱯᱟᱲᱦᱟᱣ ᱠᱚᱣᱟ? ᱵᱚᱦᱤ ᱵᱟᱭ ᱛᱟᱦᱮᱱᱟ, ᱤᱠᱷᱟᱹᱱ ᱚᱱᱟ ᱨᱮᱭᱟᱜ ᱫᱚ ᱵᱟᱯᱮ ᱥᱴᱨᱟᱭᱤᱠᱮᱜᱼᱟ᱾ ᱪᱮᱠᱟᱛᱮ? ᱟᱯᱮ ᱫᱚ ᱪᱟᱹᱠᱨᱤ ᱵᱟᱧᱪᱟᱣ ᱨᱮ ᱦᱩᱭᱮᱱᱟ ᱠᱟᱛᱷᱟ᱾ ᱤᱠᱷᱟᱹᱱ ᱵᱟᱝ, ᱟᱯᱮ ᱞᱟᱹᱜᱤᱫ ᱦᱚᱸ ᱟᱞᱮ ᱞᱮ ᱪᱷᱩᱴᱟᱹᱜ ᱠᱟᱱᱟ᱾ ᱧᱮᱞ ᱢᱮ, ᱮᱢᱮᱞᱤ ᱞᱟᱹᱜᱤᱫ, ᱮᱢᱮᱞᱤ ᱵᱟᱠᱷᱨᱟ ᱛᱤᱱᱟᱹᱜ ᱞᱮ ᱫᱟᱹᱲ ᱠᱮᱜᱼᱟ, ᱛᱤᱱᱟᱹᱜ ᱫᱷᱟᱣ ᱞᱮ ᱫᱩᱲᱩᱵ ᱮᱱᱟ, ᱚᱱᱟ ᱠᱷᱟᱹᱛᱤᱨ ᱵᱷᱤᱰᱤᱭᱳ ᱠᱚᱧ ᱟᱲᱟᱜ ᱵᱟᱲᱟ ᱞᱮᱫ ᱜᱮ ᱛᱟᱦᱮᱸᱫ᱾ ᱱᱚᱣᱟ ᱠᱷᱟᱹᱛᱤᱨ ᱦᱚᱸ, ᱟᱯᱮ ᱠᱷᱟᱹᱛᱤᱨ ᱦᱚᱸ, ᱢᱳᱵᱤᱞᱟᱭᱡᱟᱨ ᱨᱮᱜᱩᱞᱟᱨ ᱠᱷᱟᱹᱛᱤᱨ ᱛᱤᱱᱟᱹᱜ ᱫᱷᱟᱣ, ᱱᱤᱭᱟᱹ ᱫᱷᱟᱣ ᱥᱟᱞᱟᱜ ᱟᱞᱮ ᱪᱷᱚ ᱛᱷᱚᱨ ᱞᱮ ᱫᱩᱲᱩᱵ ᱮᱱᱟ᱾ ᱟᱯᱮ ᱯᱮ ᱯᱚᱫᱚᱡᱟᱛᱨᱟ ᱠᱮᱜᱼᱟ, ᱚᱠᱚᱭ ᱠᱚ ᱦᱚᱦᱚ ᱟᱫᱮᱭᱟ? ᱟᱥᱮᱠᱟ ᱥᱚᱝᱜᱚᱴᱷᱚᱱ ᱠᱚ ᱦᱚᱦᱚ ᱟᱫᱮᱭᱟ ᱟᱠᱚ ᱥᱟᱞᱟᱜ ᱜᱟᱯᱟᱞᱢᱟᱨᱟᱣ ᱞᱟᱹᱜᱤᱫ᱾ ᱵᱟᱲᱟᱭᱟᱯᱮ? ᱜᱟᱞᱢᱟᱨᱟᱣ ᱠᱮᱜᱼᱟ ᱞᱮ, ᱩᱠᱩᱨ ᱮᱴᱟᱜ ᱠᱚ ᱵᱟᱭ ᱦᱚᱦᱚ ᱟᱠᱚ ᱠᱟᱱᱟ, ᱮᱠᱟᱰᱮᱢᱤ ᱥᱚᱝᱜᱚᱴᱷᱚᱱ ᱠᱚ ᱵᱟᱭ ᱦᱚᱦᱚᱭᱮᱜᱼᱟ, ᱢᱟᱹᱡᱷᱤ ᱯᱟᱨᱜᱟᱱᱟ ᱢᱟᱦᱟᱞ ᱠᱚ ᱵᱟᱭ ᱦᱚᱦᱚ ᱟᱠᱚ ᱠᱟᱱᱟ, ᱟᱨᱦᱚᱸ ᱪᱮᱫ ᱠᱚᱪᱚ ᱢᱮᱱᱟᱜᱼᱟ᱾ ᱪᱮᱫᱟᱜ ᱟᱥᱮᱠᱟᱭ ᱦᱚᱦᱚᱣᱟᱭ ᱠᱟᱱᱟ ᱥᱚᱨᱠᱟᱨ? ᱜᱟᱞᱢᱟᱨᱟᱣ ᱠᱟᱱᱟᱞᱮ ᱵᱤᱴᱤ, ᱜᱟᱞᱢᱟᱨᱟᱣ ᱠᱟᱱᱟᱞᱮ ᱜᱚ, ᱟᱯᱮ ᱪᱮᱫ ᱞᱮᱠᱟ ᱨᱮᱯᱮ ᱱᱟᱯᱟᱭᱚᱜᱼᱟ ᱚᱱᱟ ᱞᱮ ᱜᱟᱞᱢᱟᱨᱟᱣ ᱠᱟᱱᱟ᱾ ᱤᱠᱷᱟᱹᱱ ᱟᱞᱮ ᱫᱚ ᱱᱚᱣᱟ ᱞᱮ ᱢᱮᱱᱮᱜᱼᱟ, ᱚᱞᱪᱤᱠᱤ ᱛᱮ ᱡᱮᱢᱚᱱ ᱡᱟᱦᱟᱸ ᱞᱮᱠᱟᱛᱮ ᱯᱟᱲᱦᱟᱣ ᱦᱩᱭᱩᱜ ᱢᱟ᱾ ᱟᱢ ᱵᱟᱢ ᱛᱚᱞᱟᱥ ᱵᱤᱰᱟᱹᱣᱮᱜᱼᱟ? ᱛᱚᱞᱟᱥ ᱵᱤᱰᱟᱹᱣ ᱢᱮ, ᱚᱠᱟ ᱥᱠᱩᱞ ᱠᱚ ᱵᱟᱭ ᱯᱟᱲᱦᱟᱣ ᱦᱩᱭᱩᱜ ᱠᱟᱱᱟ, ᱛᱚᱞᱟᱥ ᱵᱤᱰᱟᱹᱣ ᱢᱮ᱾ ᱟᱨ ᱩᱱᱤ ᱢᱟᱥᱴᱚᱨ, ᱩᱱᱤ ᱮᱢᱮᱞᱮ ᱢᱟᱪᱮᱫ ᱱᱮᱦᱚᱨᱮᱢ ᱡᱮ ᱱᱚᱰᱮ ᱯᱟᱲᱦᱟᱣ ᱵᱟᱝ ᱦᱩᱭᱩᱜ ᱠᱟᱱᱟ, ᱟᱢ ᱪᱮᱫᱟᱜ ᱵᱟᱢ ᱯᱟᱲᱦᱟᱣᱮᱫ ᱠᱚᱣᱟ? ᱪᱮᱥᱴᱟᱭ ᱯᱮ, ᱟᱯᱮ ᱟᱯᱮ ᱦᱚᱸ ᱜᱟᱯᱟᱞ ᱢᱟᱨᱟᱣ ᱯᱮ, ᱟᱵᱚ ᱵᱚᱱ ᱯᱟᱲᱦᱟᱣ ᱠᱚᱣᱟ ᱢᱮᱱᱛᱮ᱾ ᱟᱨ ᱚᱱᱟ ᱠᱟᱛᱷᱟ ᱟᱢ ᱵᱟᱢ ᱯᱟᱹᱛᱭᱟᱹᱜ ᱠᱟᱱᱟ, ᱟᱯᱮ ᱯᱚᱨᱤᱠᱠᱷᱟ ᱦᱟᱛᱟᱣ ᱯᱮ, ᱮᱱᱴᱨᱟᱱᱥ ᱠᱟᱛᱮ ᱯᱮ ᱮᱢ ᱟᱠᱟᱫ ᱥᱚᱛᱚ ᱠᱟᱛᱷᱟ, ᱪᱟᱹᱠᱨᱤ ᱯᱮ ᱧᱟᱢ ᱟᱠᱟᱫ ᱥᱟᱹᱨᱤ ᱠᱟᱛᱷᱟ᱾ ᱮᱱᱠᱷᱟᱱ ᱱᱤᱛᱚᱜ ᱦᱚᱸ ᱴᱟᱭᱤᱢ ᱢᱮᱱᱟᱜ ᱜᱮᱭᱟ, ᱵᱤᱰᱟᱹᱣ ᱯᱮ ᱥᱮ ᱢᱟ᱾ ᱥᱩᱨᱛᱚᱞᱤ ᱠᱷᱚᱱ ᱡᱚᱛᱚ ᱢᱟᱥᱴᱚᱨ ᱠᱚ ᱡᱚᱛᱚ ᱠᱚ ᱚᱞ ᱫᱟᱲᱮᱭᱟᱜ ᱠᱟᱱᱟ ᱪᱮ? ᱚᱱᱟ ᱴᱷᱮᱱ ᱟᱞᱮ ᱴᱷᱮᱱ ᱯᱨᱚᱢᱟᱬ ᱢᱮᱱᱟᱜᱼᱟ᱾ ᱛᱚ ᱱᱚᱣᱟ ᱠᱟᱛᱷᱟ ᱟᱞᱚ ᱞᱟᱹᱴᱩᱜ ᱢᱟ, ᱡᱩᱫᱤ ᱞᱟᱹᱴᱩ ᱞᱮᱠᱟ ᱠᱷᱟᱱ ᱫᱚ ᱢᱤᱢᱤᱫᱴᱟᱜ ᱛᱮ ᱯᱚᱴᱚᱡ ᱛᱩᱫᱩᱜᱼᱟ, ᱤᱱᱥᱟᱞᱴ ᱫᱚ ᱟᱯᱮᱭᱟᱜ ᱜᱮ ᱦᱩᱭᱩᱜᱼᱟ᱾ ᱟᱞᱮ ᱫᱚ ᱟᱯᱮ ᱞᱟᱹᱜᱤᱫ ᱞᱮ ᱪᱷᱩᱴᱟᱹᱜ ᱠᱟᱱᱟ᱾ ᱟᱯᱮ ᱪᱮᱫ ᱞᱮᱠᱟ ᱨᱮᱯᱮ ᱥᱮᱯᱴᱤᱜᱼᱟ, ᱟᱯᱮ ᱪᱮᱫ ᱞᱮᱠᱟ ᱨᱮᱯᱮ ᱱᱟᱯᱟᱭᱚᱜᱼᱟ᱾ ᱡᱩᱫᱤ ᱚᱞᱪᱤᱠᱤ ᱛᱮ ᱯᱟᱲᱦᱟᱣ ᱵᱟᱝ ᱦᱩᱭᱩᱜᱼᱟ, ᱩᱱᱟᱹᱜ ᱞᱮ ᱠᱷᱟᱴᱟᱣ ᱟᱠᱟᱱᱟ ᱟᱨ ᱯᱳᱥᱴ ᱞᱮ ᱮᱢ ᱟᱠᱟᱫ ᱯᱮᱭᱟ, ᱧᱟᱢ ᱦᱚᱪᱚ ᱟᱠᱟᱫ ᱯᱮᱭᱟ, ᱟᱨ ᱩᱱᱟᱹᱜ ᱠᱷᱟᱴᱟᱣ ᱛᱩᱞᱩᱡ ᱡᱩᱫᱤ ᱚᱞᱪᱤᱠᱤ ᱛᱮ ᱯᱟᱲᱦᱟᱣ ᱵᱟᱝ ᱦᱩᱭᱩᱜᱼᱟ, ᱮᱱᱠᱷᱟᱱ ᱱᱚᱣᱟ ᱫᱚᱞᱮ ᱨᱚᱲ ᱜᱮᱭᱟ᱾ ᱪᱮᱫ ᱪᱮᱠᱟ ᱥᱟᱱᱟᱭᱮᱫ ᱯᱮᱭᱟ ᱪᱮᱠᱟᱭ ᱯᱮ, ᱮᱱᱠᱷᱟᱱ ᱟᱞᱮ ᱫᱚᱞᱮ ᱨᱚᱲ ᱜᱮᱭᱟ᱾ ᱚᱞᱪᱤᱠᱤ ᱛᱮ ᱯᱟᱲᱦᱟᱣ ᱠᱚᱯᱮ᱾ ᱟᱨ ᱚᱱᱟ ᱪᱮᱛᱟᱱ ᱨᱮ ᱡᱩᱫᱤ ᱥᱚᱨᱠᱟᱨ ᱡᱟᱦᱟᱱᱟᱜ ᱟᱯᱮ ᱪᱮᱛᱟᱱ ᱨᱮ ᱟᱹᱰᱤ ᱮᱴᱠᱮᱴᱚᱬᱮ ᱟᱹᱜᱩᱭᱟ, ᱟᱞᱮ ᱦᱚᱸ ᱞᱮ ᱛᱟᱢ ᱪᱷᱩᱴᱟᱹᱣ ᱨᱮᱞᱮ ᱛᱟᱦᱮᱱᱟ ᱟᱨ ᱞᱮ ᱜᱚᱲᱚᱣᱟᱯᱮ ᱜᱮᱭᱟ᱾ ᱤᱱᱟᱹ ᱫᱚ ᱵᱷᱟᱹᱜᱤ ᱞᱮᱠᱟ ᱵᱟᱲᱟᱭ ᱠᱟᱜ ᱯᱮ᱾ ᱪᱤᱠᱟᱹᱛᱮ? ᱟᱞᱮ ᱡᱟᱦᱟᱸ ᱞᱮᱠᱟ ᱞᱮ ᱜᱚᱲᱚᱣᱟ, ᱮᱴᱟᱜ ᱠᱚᱫᱚ ᱡᱩᱫᱤ ᱠᱚ ᱜᱚᱲᱚᱣᱟ ᱪᱮ ᱵᱟᱝᱟ, ᱪᱤᱠᱟᱹᱛᱮ ᱟᱞᱮᱭᱟᱜ ᱫᱚ ᱢᱟᱭᱟ ᱢᱮᱱᱟᱜᱼᱟ ᱚᱞᱪᱤᱠᱤ ᱪᱮᱛᱟᱱ ᱨᱮ, ᱫᱚᱨᱚᱫ ᱢᱮᱱᱟᱜᱼᱟ ᱟᱨ ᱫᱩᱞᱟᱹᱲ ᱢᱮᱱᱟᱜᱼᱟ᱾ ᱤᱱᱟᱹ ᱫᱚ ᱵᱷᱟᱹᱜᱤ ᱞᱮᱠᱟ ᱵᱟᱲᱟᱭ ᱠᱟᱜ ᱢᱮ᱾ ᱟᱨ ᱡᱟᱦᱟᱸ ᱥᱳᱥᱟᱞ ᱢᱤᱰᱤᱭᱟ ᱛᱷᱨᱳ ᱨᱮ ᱟᱢ ᱤᱱᱴᱟᱨᱵᱷᱤᱭᱩᱢ ᱮᱢ ᱞᱮᱫ ᱫᱚ, ᱚᱱᱟ ᱥᱳᱥᱟᱞ ᱢᱤᱰᱤᱭᱟ ᱨᱮᱫᱚ ᱟᱨ ᱢᱟᱱᱮ ᱪᱮᱫ ᱤᱧ ᱢᱮᱛᱟᱢᱟ, ᱚᱱᱟ ᱥᱳᱥᱟᱞ ᱢᱤᱰᱤᱭᱟ ᱫᱚ ᱤᱭᱩᱴᱩᱵᱽ ᱨᱮᱭᱟᱜ ᱜᱟᱭᱤᱰᱞᱟᱭᱤᱱ ᱜᱮ ᱵᱟᱭ ᱯᱟᱸᱡᱟᱭᱮᱜᱼᱟ᱾ ᱚᱱᱟ ᱥᱳᱥᱟᱞ ᱢᱤᱰᱤᱭᱟ ᱨᱮᱭᱟᱜ ᱫᱚ ᱛᱟᱲᱟᱢ ᱯᱤᱪᱷᱤ ᱡᱟᱹᱱᱩᱢ ᱜᱮ ᱚᱰᱟᱣ ᱟᱠᱟᱱᱟ᱾ ᱩᱱᱤ ᱫᱚ ᱚᱱᱟ ᱫᱚ ᱵᱟᱭ ᱵᱟᱲᱟᱭᱟ᱾ ᱡᱟᱦᱟᱸᱭ ᱴᱷᱮᱱ ᱟᱢᱮᱢ ᱮᱢ ᱞᱮᱜᱼᱟ ᱤᱱᱴᱟᱨᱵᱷᱤᱭᱩ, ᱩᱱᱤ ᱫᱚ ᱚᱱᱟ ᱫᱚ ᱵᱟᱭ ᱵᱟᱲᱟᱭᱟ᱾ ᱦᱩᱭᱱᱟ? ᱛᱚ ᱵᱮᱥ ᱚᱠᱚᱡ ᱩᱭᱦᱟᱹᱨ ᱴᱷᱤᱠ ᱠᱟᱛᱮ ᱵᱚᱱ ᱠᱟᱹᱢᱤ ᱢᱟ, ᱪᱷᱩᱴᱟᱹᱜ ᱢᱟᱵᱚᱱ᱾ ᱡᱟᱦᱟᱸ ᱞᱮᱠᱟ ᱩᱨᱤᱡ ᱞᱮ ᱨᱚᱲᱮᱜᱼᱟ, ᱚᱱᱠᱟ ᱜᱮᱞᱮ ᱜᱚᱲᱚ ᱫᱟᱲᱮᱭᱟᱯᱮᱭᱟ ᱟᱨ ᱞᱮ ᱜᱚᱲᱚ ᱟᱯᱮ ᱠᱟᱱ ᱜᱮᱭᱟ ᱟᱨ ᱢᱮᱱᱟᱜ ᱟᱠᱟᱫ ᱞᱮᱜᱮᱭᱟ᱾ 1 ᱴᱟᱠᱟ ᱦᱚᱸ ᱵᱟᱯᱮ ᱮᱢ ᱟᱠᱟᱫ ᱞᱮᱭᱟ ᱟᱨ ᱠᱚᱭ ᱦᱚᱸ ᱵᱟᱞᱮ ᱠᱚᱭ ᱟᱠᱟᱫ ᱯᱮᱭᱟ ᱟᱨ ᱠᱚᱭ ᱦᱚᱸ ᱵᱟᱞᱮ ᱠᱚᱭ ᱯᱮᱭᱟ ᱯᱷᱤᱭᱩᱪᱚᱨ ᱨᱮ᱾ ᱟᱞᱮᱭᱟᱜ ᱛᱮᱞᱮ ᱠᱟᱹᱢᱤ ᱠᱟᱱᱟ ᱟᱨ ᱟᱯᱮᱭᱟᱜ ᱞᱮ ᱠᱟᱹᱢᱤ, ᱚᱞᱪᱤᱠᱤ ᱨᱮᱭᱟᱜ ᱞᱮ, ᱚᱞᱪᱤᱠᱤ ᱢᱟᱪᱮᱫ ᱠᱟᱱᱟ ᱯᱮ, ᱜᱚᱲᱚ ᱟᱯᱮ ᱠᱟᱱᱟᱞᱮ᱾ ᱪᱮᱫ ᱞᱮᱠᱟ ᱞᱮ ᱜᱚᱲᱚ ᱟᱯᱮ ᱠᱟᱱᱟ, ᱟᱞᱮ ᱞᱮ ᱵᱟᱲᱟᱭᱟ᱾ ᱟᱞᱮ ᱞᱮ ᱵᱟᱲᱟᱭᱟ, ᱟᱯᱮ ᱚᱱᱟ ᱞᱟᱹᱭ ᱦᱚᱸ ᱫᱚᱨᱠᱟᱨ ᱵᱟᱹᱱᱩᱜ ᱟᱨ ᱵᱟᱲᱟᱭ ᱞᱟᱹᱜᱤᱫ ᱦᱚᱸ ᱫᱚᱨᱠᱟᱨ ᱵᱟᱹᱱᱩᱜ᱾ ᱡᱩᱫᱤ ᱟᱯᱮ ᱥᱟᱹᱨᱤ ᱜᱮ ᱵᱟᱲᱟᱭ ᱛᱟᱦᱮᱱ ᱥᱟᱱᱟ ᱯᱮᱭᱟ, ᱟᱨᱴᱤᱟᱭ ᱠᱟᱛᱮ ᱠᱚᱭ ᱠᱚᱯᱮ ᱚᱱᱟ ᱵᱷᱤᱰᱤᱭᱳ ᱯᱷᱩᱴᱮᱡᱽ᱾ ᱡᱚᱦᱟᱨ ᱜᱮ᱾